ᱡᱚᱛᱚ ᱦᱚᱲ ᱠᱚ ᱥᱟᱯᱲᱟᱣ ᱦᱩᱭ ᱠᱟᱱᱟ, ᱱᱩᱭ ᱜᱮ ᱮᱠᱫᱚᱢ ᱱᱚᱜᱼᱚᱭ ᱱᱤᱛᱚᱜ ᱫᱷᱟᱹᱨᱤᱡ ᱥᱟᱯᱲᱟᱜ ᱠᱟᱱ ᱜᱮᱭᱟ᱾ ᱵᱟᱝᱟ, ᱤᱧ ᱮᱱᱟᱱ ᱥᱟᱯᱲᱟᱣ ᱠᱟᱱᱟ, ᱯᱷᱩᱴᱟᱹ ᱥᱟᱹᱲᱤ ᱮᱱᱟᱱ ᱫᱚ ᱵᱟᱹᱧ ᱵᱟᱸᱫᱮ᱾ साल भर पहले सामान्य चुनाव ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 7 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 10:30 ᱵᱟᱡᱮ᱾ ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ ᱱᱚᱰᱮ ᱫᱷᱟᱞᱵᱷᱩᱢᱜᱚᱲ ᱦᱟᱸᱜ, ᱨᱮᱞᱤ ᱵᱟᱠᱷᱨᱟ ᱪᱟᱞᱟᱣ ᱦᱩᱭᱩᱜ ᱠᱟᱱᱟ ᱦᱟᱸᱜ᱾ ᱛᱮᱦᱮᱧ ᱦᱟᱸᱜ ᱠᱚᱞᱯᱚᱱᱟ ᱥᱚᱨᱮᱱᱮ ᱦᱤᱡᱩᱜ ᱠᱟᱱᱟ ᱦᱟᱸᱜ, ᱟᱫᱚ ᱚᱱᱟ ᱵᱟᱠᱷᱨᱟ ᱜᱮ ᱦᱟᱸᱜ ᱛᱮᱦᱮᱧ ᱪᱟᱞᱟᱣ ᱦᱩᱭᱩᱜ ᱠᱟᱱᱟ᱾ ᱱᱚᱰᱮ ᱟᱹᱛᱩ ᱨᱮᱱ ᱠᱚᱲᱟ ᱠᱚ ᱡᱚᱴᱟᱣ ᱟᱛᱮᱫ ᱯᱩᱨᱟᱹ ᱨᱮᱞᱤ ᱪᱟᱞᱟᱣ ᱦᱩᱭᱩᱜ ᱞᱟᱹᱜᱤᱫ ᱦᱟᱸᱜ᱾ ᱟᱨ ᱱᱤᱛᱚᱜ ᱱᱚᱜᱼᱚᱭ ᱜᱟᱯᱟ ᱢᱮᱭᱟᱝ ᱜᱮ ᱦᱟᱸᱜ 11 ᱛᱟᱹᱨᱤᱠᱷ ᱜᱷᱟᱴᱥᱤᱞᱟᱹ ᱵᱤᱫᱷᱟᱱ ᱥᱚᱵᱷᱟ ᱨᱮ ᱩᱯᱪᱩᱱᱟᱣ ᱦᱩᱭᱩᱜ ᱞᱟᱹᱜᱤᱫ ᱦᱟᱸᱜ, ᱟᱫᱚ ᱚᱱᱟ ᱵᱟᱠᱷᱨᱟ ᱜᱮ ᱦᱟᱸᱜ ᱛᱮᱦᱮᱧ ᱠᱚᱞᱯᱚᱱᱟ ᱥᱚᱨᱮᱱ ᱦᱤᱡᱩᱜ ᱠᱟᱱᱟ ᱱᱚᱰᱮ ᱫᱷᱟᱞᱵᱷᱩᱢᱜᱚᱲ ᱨᱮ ᱦᱟᱸᱜ᱾ ᱛᱤᱨᱮ ᱦᱟᱸᱜ ᱦᱤᱡᱩᱜ ᱠᱟᱱᱟ, ᱩᱱᱤᱭᱟᱜ ᱴᱟᱭᱤᱢ ᱢᱟ ᱢᱮᱱᱟᱜᱼᱟ ᱤᱱᱠᱟᱹ 12:30 ᱵᱟᱡᱮ, 1 ᱵᱟᱡᱮ, ᱟᱨ ᱱᱤᱛᱚᱜ ᱦᱩᱭᱩᱜ ᱠᱟᱱᱟ ᱱᱚᱜᱼᱚᱭ 10:30 ᱵᱟᱡᱮ᱾ ᱟᱨ ᱱᱤᱛᱚᱜ ᱨᱮᱰᱤ ᱠᱚᱫᱚ ᱟᱹᱣᱨᱤᱧ ᱨᱮᱰᱤᱜᱼᱟ, ᱤᱧ ᱫᱚ ᱫᱟᱠᱟ ᱠᱚᱫᱚ ᱟᱹᱣᱨᱤᱧ ᱡᱚᱢᱟ ᱦᱟᱸᱜ᱾ ᱟᱫᱚ ᱡᱚᱛᱚ ᱦᱚᱲ ᱠᱚ ᱪᱟᱞᱟᱜ ᱠᱟᱱᱟ ᱱᱚᱰᱮ, ᱚᱲᱟᱜ ᱠᱷᱚᱱ ᱦᱚᱸ ᱵᱟᱹᱦᱩ ᱛᱟᱠᱚ ᱠᱚ ᱪᱟᱞᱟᱜ ᱠᱟᱱᱟ, ᱦᱚᱯᱚᱱ ᱟᱭᱳ ᱛᱟᱠᱚ, ᱡᱮᱴᱷᱤᱢᱟ ᱛᱟᱠᱚ, ᱟᱹᱰᱤ ᱥᱟᱸᱜᱮ ᱠᱚ ᱪᱟᱞᱟᱜ ᱠᱟᱱᱟ᱾ ᱟᱨ ᱟᱞᱮ ᱠᱚᱲᱟ ᱠᱚᱫᱚ ᱦᱟᱸᱜ ᱵᱷᱤᱱᱟᱹ ᱛᱮ ᱦᱟᱸᱜ ᱵᱟᱭᱤᱠ ᱛᱮᱞᱮ ᱪᱟᱞᱟᱜ ᱠᱟᱱᱟ, ᱟᱨ ᱩᱱᱠᱩ ᱠᱩᱲᱤ ᱠᱚᱫᱚ ᱦᱟᱸᱜ ᱩᱱᱠᱩ ᱵᱟᱠᱷᱨᱟ ᱵᱷᱤᱱᱟᱹ ᱛᱮ ᱵᱟᱥ ᱠᱚ ᱵᱷᱮᱡᱟ ᱟᱠᱟᱜᱼᱟ᱾ ᱟᱫᱚ ᱩᱱᱠᱩ ᱫᱚ ᱦᱟᱸᱜ ᱵᱟᱥ ᱛᱮᱠᱚ ᱪᱟᱞᱟᱜ ᱠᱟᱱᱟ᱾ ᱵᱟᱹᱦᱩ ᱢᱮᱱᱟᱭᱟ ᱱᱚᱛᱮ ᱨᱮ ᱚᱲᱟᱜ ᱥᱮᱱ ᱨᱮ ᱨᱮᱰᱤᱜ ᱠᱟᱱᱟ, ᱩᱱᱤ ᱫᱚ ᱯᱷᱩᱴᱟᱹ ᱥᱟᱹᱲᱤ ᱵᱟᱸᱫᱮ ᱟᱠᱟᱫ ᱛᱟᱦᱮᱱᱟ᱾ ᱡᱚᱛᱚ ᱦᱚᱲ ᱠᱚ ᱵᱟᱸᱫᱮ ᱦᱚᱪᱚ᱾ ᱦᱮᱸ? ᱡᱚᱛᱚ ᱦᱚᱲ ᱠᱚ ᱵᱟᱸᱫᱮ ᱦᱚᱪᱚ᱾ ᱡᱚᱛᱚ ᱦᱚᱲ ᱠᱚ ᱥᱟᱯᱲᱟᱣ ᱦᱩᱭ ᱠᱟᱱᱟ, ᱱᱩᱭ ᱜᱮ ᱮᱠᱫᱚᱢ ᱱᱚᱜᱼᱚᱭ ᱱᱤᱛᱚᱜ ᱫᱷᱟᱹᱨᱤᱡ ᱥᱟᱯᱲᱟᱜ ᱠᱟᱱ ᱜᱮᱭᱟ᱾ ᱵᱟᱝᱟ, ᱤᱧ ᱮᱱᱟᱱ ᱥᱟᱯᱲᱟᱣ ᱠᱟᱜᱼᱟ, ᱯᱷᱩᱴᱟᱹ ᱥᱟᱹᱲᱤ ᱮᱱᱟᱱ ᱫᱚ ᱵᱟᱹᱧ ᱵᱟᱸᱫᱮ᱾ ᱮᱱᱟᱝ ᱠᱷᱚᱱᱤᱧ ᱢᱮᱛᱟᱭ ᱠᱟᱱᱟ, "ᱞᱚᱜᱚᱱᱚᱜ ᱢᱮ, ᱞᱚᱜᱚᱱᱚᱜ ᱢᱮ", ᱱᱤᱛᱚᱜ ᱫᱷᱟᱹᱨᱤᱡ ᱵᱟᱭ ᱞᱚᱜᱚᱱᱚᱜ ᱠᱟᱱᱟ᱾ ᱡᱚᱛᱚ ᱠᱚ ᱥᱟᱯᱲᱟᱣ ᱦᱩᱭᱱᱟ᱾ ᱫᱟᱠᱟ ᱞᱩ ᱟᱹᱜᱩᱧ ᱢᱮ, ᱫᱟᱠᱟ ᱟᱹᱣᱨᱤᱧ ᱡᱚᱢᱟ᱾ ᱮᱱᱟᱝ ᱠᱷᱚᱱᱮᱢ ᱫᱟᱬᱟᱱ ᱠᱟᱱ, ᱱᱤᱛᱚᱜ ᱫᱟᱠᱟᱭ ᱠᱷᱚᱡᱚᱜ᱾ ᱦᱮᱸ, ᱤᱧ ᱫᱚ ᱫᱟᱠᱟᱧ ᱡᱚᱢᱮᱜᱼᱟ ᱱᱤᱛᱚᱜ᱾ ᱟᱨ ᱛᱮᱦᱮᱧ ᱫᱚᱞᱮ ᱩᱛᱩ ᱟᱠᱟᱫ ᱵᱮᱸᱜᱟᱲ ᱟᱨ ᱟᱹᱞᱩ ᱠᱚ ᱢᱮᱥᱟ ᱥᱟᱱᱟ ᱠᱟᱛᱮ ᱡᱚᱛᱚ᱾ ᱮᱭ, ᱟᱢ ᱫᱚ ᱚᱠᱟᱛᱮᱢ ᱪᱟᱞᱟᱜ ᱞᱟᱹᱜᱤᱫ ᱵᱤᱴᱤ? ᱚᱠᱟᱛᱮᱢ ᱪᱟᱞᱟᱜ ᱞᱟᱹᱜᱤᱫ? ᱚᱠᱟᱛᱮᱢ ᱪᱟᱞᱟᱜ ᱞᱟᱹᱜᱤᱫ ᱞᱟᱹᱭ ᱢᱮᱥᱮ? ᱵᱟᱢ ᱵᱟᱰᱟᱭᱟ? ᱛᱚᱵᱮ ᱚᱠᱚᱭ ᱥᱟᱞᱟᱜ ᱮᱢ ᱪᱟᱞᱟᱜ ᱞᱟᱹᱜᱤᱫ? ᱦᱮᱸ? ᱫᱟᱠᱟᱢ ᱡᱚᱢ ᱟᱠᱟᱫ ᱥᱮ ᱵᱟᱝ? ᱡᱚᱢ ᱟᱠᱟᱫ ᱟᱢ? ᱚᱱᱟ ᱫᱚ ᱪᱮᱫ ᱥᱴᱟᱭᱤᱞ ᱮᱫ ᱟᱢ? ᱟᱨ ᱪᱚᱯᱚᱞ ᱢᱟ ᱩᱱᱟᱹᱜ ᱢᱟᱨᱟᱝ ᱮᱢ ᱦᱚᱨᱚᱜ ᱠᱮᱫ ᱫᱚ, ᱚᱱᱮ ᱩᱱᱟᱹᱜ ᱢᱟᱨᱟᱝ, ᱚᱱᱮ ᱵᱟᱹᱲᱛᱤᱜ ᱠᱟᱱ ᱛᱟᱢᱟ, ᱚᱱᱮ ᱦᱟᱱᱛᱮ ᱜᱮ ᱪᱚᱯᱚᱞ ᱜᱮ ᱢᱟᱨᱟᱝᱚᱜ ᱠᱟᱱ ᱛᱟᱢᱟ᱾ ᱢᱟ ᱚᱸᱰᱮ ᱛᱤᱸᱜᱩᱱ ᱢᱮ, ᱦᱮᱸ, ᱪᱮᱦᱨᱟ ᱧᱚᱜ, ᱦᱮᱸ, ᱯᱷᱳᱴᱳᱭᱮᱫ ᱢᱤᱭᱟᱹᱧ, ᱦᱮᱸ, ᱪᱮᱦᱨᱟ ᱧᱚᱜ, ᱦᱮᱸ, ᱥᱴᱟᱭᱤᱞ ᱢᱮ, ᱪᱮᱦᱨᱟ ᱧᱚᱜ, ᱢᱟᱥᱮ ᱪᱮᱫ ᱞᱮᱠᱟᱢ ᱵᱟᱰᱟᱭᱟ ᱥᱴᱟᱭᱤᱞ? ᱥᱴᱟᱭᱤᱞ ᱢᱮ, ᱪᱮᱦᱨᱟ ᱧᱚᱜ᱾ ᱩᱱᱠᱩ ᱠᱚ ᱪᱟᱞᱟᱜ ᱠᱟᱱ ᱛᱟᱞᱮᱭᱟ ᱟᱞᱮ ᱨᱮᱱ ᱯᱟᱨᱴᱤ ᱠᱚ, JMM party ᱡᱚᱛᱚ ᱱᱩᱠᱩ ᱫᱚ᱾ ᱨᱟᱹᱥᱠᱟᱹ ᱞᱮ ᱵᱩᱡᱷᱟᱹᱣᱮᱫᱼᱟ ᱮᱠᱫᱚᱢ᱾ ᱨᱟᱹᱥᱠᱟᱹ ᱯᱮ ᱵᱩᱡᱷᱟᱹᱣ? ᱨᱟᱹᱥᱠᱟᱹ, ᱦᱚᱸ᱾ ᱠᱚᱞᱯᱚᱱᱟ ᱞᱮ ᱧᱮᱞᱮᱭᱟ ᱱᱟᱦᱟᱜ ᱛᱮᱦᱮᱧ ᱫᱚ᱾ ᱟᱢ ᱫᱚ ᱨᱟᱹᱥᱠᱟᱹᱢ ᱵᱩᱡᱷᱟᱹᱣᱮᱫᱼᱟ ᱥᱮ ᱵᱟᱝ? ᱤᱧ ᱫᱚ ᱫᱩᱠ ᱤᱧ ᱵᱩᱡᱷᱟᱹᱣᱮᱫᱼᱟ, ᱢᱟᱫᱟ ᱢᱟᱫᱟᱜ ᱠᱟᱱ ᱫᱚᱧ᱾ ᱱᱩᱠᱩ ᱯᱩᱨᱟᱹ ᱠᱚ ᱪᱟᱞᱟᱜ ᱠᱟᱱ ᱛᱟᱞᱮᱭᱟ ᱦᱟᱸᱜ, ᱦᱟᱱᱛᱮ ᱨᱮ ᱵᱟᱥ ᱢᱮᱱᱟᱜᱼᱟ, ᱦᱟᱱᱮ ᱦᱟᱱᱛᱮ ᱨᱮ᱾ ᱟᱪᱪᱷᱟ, ᱱᱚᱜᱼᱚ ᱱᱚᱛᱮ ᱨᱮ ᱛᱤᱸᱜᱩᱱ ᱯᱮ ᱢᱟ, ᱯᱷᱳᱴᱳ ᱧᱚᱜ ᱯᱮ᱾ ᱦᱳᱭ, ᱱᱚᱛᱮ ᱨᱮ, ᱱᱚᱛᱮ ᱨᱮ᱾ ᱯᱩᱨᱟᱹ ᱟᱹᱰᱤᱢ ᱞᱮᱴᱮᱫ ᱛᱟᱵᱚᱱᱟ ᱥᱮ ᱟᱢ ᱜᱮ᱾ ᱡᱷᱟᱱᱰᱟ ᱫᱚ ᱚᱪᱚᱜ ᱫᱚ᱾ ᱡᱷᱟᱱᱰᱟ ᱟᱪᱷᱮ? ᱱᱚᱜᱼᱚᱭ᱾ ᱯᱚᱠᱮᱴ ᱨᱮ ᱡᱷᱟᱱᱰᱟ ᱫᱚ ᱵᱟᱝ᱾ ᱪᱚᱞᱚ, ᱚᱰᱚᱠ ᱢᱮ᱾ लगा अभी मैं, अभी मैं लगा, अभी पॉकेट में डाल के रखा है। ᱯᱩᱨᱟᱹ᱾ अभी नहीं बोलेगा। उल्टा से लगा। ᱪᱚᱞᱚ, ᱚᱱᱟ ᱫᱚ ᱠᱚᱲᱟ ᱠᱚᱞᱮ ᱚᱰᱚᱠ ᱡᱚᱴᱟᱣ ᱜᱚᱫ ᱠᱟᱱᱟ ᱱᱚᱛᱮ ᱨᱮ᱾ ᱟᱞᱮ ᱯᱩᱱ ᱦᱚᱲ ᱜᱮ ᱢᱮᱱᱟᱜ ᱞᱮᱭᱟ, ᱟᱨ ᱠᱚ ᱦᱟᱱᱛᱮ ᱨᱮᱠᱚ ᱪᱟᱞᱟᱣ ᱢᱟᱲᱟᱝ ᱠᱟᱱ ᱛᱟᱞᱮᱭᱟ᱾ ᱦᱟᱱᱮ ᱦᱟᱸᱰᱮ ᱵᱟᱥ ᱠᱚ ᱛᱤᱸᱜᱩ ᱠᱟᱜᱼᱟ, ᱦᱟᱱᱮ ᱦᱟᱸᱰᱮ᱾ ᱚᱱᱟ ᱵᱟᱥ ᱛᱮ ᱠᱩᱲᱤ ᱠᱚᱫᱚ ᱠᱚ ᱪᱟᱞᱟᱜ ᱠᱟᱱᱟ, ᱵᱟᱨᱭᱟ ᱵᱟᱥ ᱠᱚ ᱛᱤᱸᱜᱩ ᱠᱟᱜᱼᱟ᱾ ᱪᱚᱞᱚ, ᱜᱟᱹᱰᱤ ᱯᱟᱨᱚᱢ ᱛᱟᱵᱚᱱ ᱵᱤᱱ ᱴᱳᱞ ᱜᱮᱴ ᱨᱮ᱾ ᱟᱞᱮ ᱱᱚᱰᱮ ᱠᱩᱞᱦᱤ ᱞᱮ ᱜᱷᱮᱨᱟ ᱟᱠᱟᱫ, ᱱᱚᱰᱮ ᱜᱟᱹᱰᱤ ᱵᱟᱞᱮ ᱯᱟᱨᱚᱢ ᱦᱚᱪᱚ ᱟᱠᱟᱱᱟ᱾ ᱪᱚᱞᱚ, ᱟᱫᱚ ᱵᱟᱥ ᱯᱩᱨᱟᱹ ᱨᱮᱰᱤ ᱮᱱᱟ, ᱵᱟᱨᱭᱟ ᱵᱟᱥ, ᱦᱟᱱᱮ ᱦᱟᱱᱛᱮ ᱨᱮ ᱢᱤᱫᱴᱟᱝ ᱟᱨ ᱱᱚᱜᱼᱚ ᱱᱚᱛᱮ ᱨᱮ ᱢᱤᱫᱴᱟᱝ᱾ ᱟᱨ ᱯᱩᱨᱟᱹ ᱠᱚᱲᱟ ᱠᱚᱠᱚ ᱚᱰᱚᱠ ᱡᱟᱣᱨᱟᱭᱮᱱ ᱛᱟᱞᱮᱭᱟ ᱟᱨ ᱡᱷᱟᱱᱰᱟ ᱠᱚᱞᱮ ᱛᱚᱞ ᱠᱮᱜᱼᱟ ᱱᱚᱰᱮ ᱵᱟᱭᱤᱠ ᱨᱮ᱾ ᱪᱚᱞᱚ᱾ ᱯᱮᱴᱨᱳᱞ ᱯᱟᱢᱯ ᱯᱩᱨᱟᱹ ᱵᱷᱤᱲ, ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱵᱷᱤᱲ᱾ ᱯᱩᱨᱟᱹ ᱡᱚᱛᱚ ᱥᱩᱱᱩᱢ ᱫᱩᱞ ᱵᱟᱠᱷᱨᱟ ᱠᱚ ᱞᱟᱭᱤᱱ ᱟᱠᱟᱱᱟ ᱱᱚᱛᱮ᱾ ᱜᱟᱹᱰᱤ ᱠᱷᱟᱱ ᱟᱬᱜᱚᱱ ᱫᱚ ᱥᱮ? ᱞᱟᱭᱱᱮ᱾ ᱦᱟᱹᱠᱩ᱾ ᱚᱱᱟ ᱢᱟᱲᱟᱝ ᱨᱮ, ᱚᱱᱮ ᱚᱱᱟ ᱨᱮ᱾ श्री हेमंत सोरेन जी और मेरे माता जी सूरजमणि सोरेन जी और यहाँ उपस्थित माननीय मंत्री दीपक बिरुवा जी, श्री सुदीप कुमार सोनू जी, ᱫᱩᱠ ᱨᱮᱱᱟᱜ ᱠᱟᱛᱷᱟ ᱠᱟᱱᱟ, ᱡᱟᱦᱟᱸ ᱛᱮᱦᱮᱧ ᱟᱵᱚ ᱛᱟᱞᱟ ᱵᱟᱵᱟ ᱵᱟᱹᱱᱩᱜ ᱠᱤᱱᱟ, ᱞᱮᱠᱤᱱ ᱩᱱᱠᱤᱱ ᱡᱟᱦᱟᱸ ᱛᱤᱱᱟᱹᱜ ᱠᱟᱹᱢᱤ ᱞᱮᱫ ᱠᱤᱱ, ᱡᱟᱦᱟᱸ ᱩᱱᱠᱤᱱᱟᱜ ᱩᱭᱦᱟᱹᱨ ᱛᱟᱦᱮᱸ ᱠᱟᱱᱟ, ᱱᱤᱭᱟᱹ ᱩᱭᱦᱟᱹᱨ ᱫᱚ ᱵᱚᱦᱩᱛ ᱵᱷᱚᱵᱤᱥᱥᱚᱛ ᱨᱮ ᱫᱚ ᱵᱟᱹᱲᱤ ᱵᱮᱥ ᱠᱤᱱ ᱩᱭᱦᱟᱹᱨ ᱞᱮᱫ᱾ ᱵᱟᱲᱟᱭ ᱜᱮᱭᱟᱵᱚᱱ, ᱵᱟᱵᱟ ᱛᱟᱹᱠᱤᱱ ᱡᱚᱛᱚ ᱠᱷᱚᱱᱟᱜ ᱢᱟᱲᱟᱝ ᱟᱵᱚᱣᱟᱜ ᱱᱤᱭᱟᱹ ᱨᱮ ᱥᱤᱠᱥᱟ ᱞᱟᱹᱜᱤᱫ ᱫᱚ ᱟᱹᱰᱤ ᱜᱟᱱ ᱩᱭᱦᱟᱹᱨ ᱛᱟᱦᱮᱸ ᱠᱟᱱ ᱛᱟᱹᱠᱤᱱᱟ᱾ ᱩᱱᱠᱤᱱᱟᱜ ᱩᱭᱦᱟᱹᱨ ᱛᱟᱦᱮᱸ ᱠᱟᱱᱟ ᱡᱮ ᱥᱤᱠᱪᱷᱟ ᱨᱮ ᱪᱮᱫ ᱞᱮᱠᱟ ᱠᱟᱹᱢᱤ ᱦᱩᱭᱩᱜᱼᱟ, ᱪᱮᱫ ᱞᱮᱠᱟ ᱱᱤᱭᱟᱹ ᱥᱤᱠᱠᱷᱤᱛ ᱠᱚᱣᱟ, ᱥᱤᱠᱠᱷᱤᱛ ᱠᱚᱨᱟᱣ ᱞᱮᱠᱷᱟᱱ ᱱᱤᱭᱟᱹ ᱟᱵᱚᱣᱟᱜ ᱟᱹᱛᱩ ᱴᱚᱞᱟ, ᱱᱤᱭᱟᱹ ᱵᱤᱫᱷᱟᱱ ᱥᱚᱵᱷᱟ, ᱱᱤᱭᱟᱹ ᱡᱷᱟᱲᱠᱷᱚᱸᱰ ᱱᱤ ᱥᱤᱠᱠᱷᱤᱛ ᱞᱮᱠᱷᱟᱱ ᱜᱮ ᱱᱤᱭᱟᱹ ᱵᱷᱚᱵᱤᱥᱥᱚᱛ ᱵᱮᱥ ᱛᱟᱦᱮᱱᱟ, ᱩᱱᱠᱤᱱ ᱱᱤᱝᱠᱟᱹ ᱩᱭᱦᱟᱹᱨ ᱛᱟᱦᱮᱸ ᱠᱟᱱᱟ᱾ फिर से अपना किस्मत आजमा रहा है। अभी हाल में ही साल भर पहले सामान्य चुनाव हुआ, जहां आप सब लोगों के आशीर्वाद से, आप लोगों के सहयोग से स्वर्गीय रामदास सोरेन जी को रिकॉर्ड तोड़ वोट से जीत कर आप लोगों ने यहां से दिया और मंत्री भी बनाया। ᱡᱟᱹᱥᱛᱤ ᱜᱚᱜᱚ ᱦᱚᱲ ᱠᱚ ᱥᱟᱱᱟᱢ ᱯᱮᱱᱥᱚᱱ ᱠᱚ ᱧᱟᱢ ᱮᱫᱟ, ᱢᱤᱫᱴᱟᱝ ᱜᱚᱜᱚ ᱦᱚᱲ ᱵᱟᱹᱱᱩᱜ ᱠᱚᱣᱟ ᱡᱟᱦᱟᱸ ᱯᱮᱱᱥᱚᱱ ᱵᱟᱠᱚ ᱧᱟᱢ ᱮᱫᱟ᱾ ᱴᱚᱨᱪ ᱛᱮ, ᱫᱤᱭᱮ ᱛᱮ ᱯᱟᱸᱡᱟ ᱠᱚ ᱠᱷᱟᱱ ᱵᱟᱢ ᱧᱟᱢ ᱠᱚᱣᱟ ᱵᱤᱱᱟ ᱯᱮᱱᱥᱚᱱ ᱣᱟᱞᱟ ᱦᱟᱲᱟᱢ ᱵᱩᱲᱦᱤ ᱠᱚ᱾ ᱥᱟᱶ ᱥᱟᱶᱛᱮ ᱚᱲᱟᱜ ᱨᱮ ᱡᱚᱢ ᱨᱮᱭᱟᱜ ᱴᱷᱤᱠᱟᱹᱱᱟ ᱵᱟᱝ, ᱟᱨ ᱵᱤᱡᱽᱞᱤ ᱠᱚ ᱨᱮᱭᱟᱜ ᱵᱤᱞ ᱦᱮᱡ ᱟᱵᱚᱱ ᱠᱟᱱ ᱛᱟᱦᱮᱸᱫ᱾ ᱚᱠᱟ ᱥᱮᱱ ᱫᱚ? ᱚᱠᱟᱨᱮ ᱢᱮᱱᱟᱜ ᱠᱚᱣᱟ? ᱴᱟᱴᱠᱟ ᱛᱮ ᱯᱩᱨᱟᱹ ᱵᱷᱤᱲ ᱜᱮᱫᱚ᱾ ᱛᱚ ᱤᱧ ᱫᱚ ᱱᱚᱜᱼᱚᱭ ᱱᱤᱛᱚᱜ ᱩᱛᱟᱹᱨ ᱜᱤᱧ ᱦᱮᱡ ᱟᱠᱟᱱᱟ ᱟᱨ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 7:30 ᱵᱟᱡᱮ ᱜᱟᱱ ᱦᱩᱭᱩᱜ ᱠᱟᱱᱟ᱾ ᱛᱚ ᱟᱞᱮ ᱫᱚ ᱟᱹᱰᱤ ᱞᱮ ᱞᱮᱴ ᱜᱚᱫ ᱮᱱ ᱜᱮᱭᱟ ᱟᱨ ᱵᱟᱹᱦᱩ ᱛᱟᱠᱚ ᱢᱟ ᱮᱱᱟᱝ ᱨᱮᱜᱮ ᱠᱚ ᱦᱮᱡ ᱟᱠᱟᱱᱟ, ᱮᱱᱟᱝ ᱩᱱᱠᱩ ᱫᱚ ᱵᱮᱲᱟ ᱨᱮᱜᱮ 4 ᱵᱟᱡᱮ ᱠᱚᱛᱮ, ᱢᱟᱱᱮ ᱚᱸᱰᱮ ᱠᱷᱚᱱ ᱠᱚ ᱞᱟᱲᱟᱣ ᱟᱠᱟᱱ ᱛᱟᱦᱮᱱᱟ᱾ ᱩᱱᱠᱩ ᱢᱟ ᱵᱟᱥ ᱛᱮᱠᱚ ᱪᱟᱞᱟᱣ ᱞᱮᱱᱟ ᱟᱨ ᱟᱞᱮ ᱢᱟ ᱵᱟᱭᱤᱠ ᱛᱮᱞᱮ ᱪᱟᱞᱟᱣ ᱟᱠᱟᱱ ᱛᱟᱦᱮᱱᱟ᱾ ᱟᱹᱰᱤ ᱥᱟᱸᱜᱮ ᱯᱟᱞᱮ ᱰᱷᱮᱨ ᱜᱮᱞᱮ ᱪᱟᱞᱟᱣ ᱞᱮᱱᱟ, ᱵᱟᱹᱧ ᱦᱤᱥᱟᱹᱵ ᱟᱠᱟᱫ ᱠᱚ ᱛᱟᱦᱮᱱᱟ, ᱥᱟᱸᱜᱮ ᱜᱮ᱾ ᱟᱨ ᱟᱞᱮ ᱫᱚ ᱠᱟᱹᱴᱤᱡ ᱞᱮ ᱞᱮᱴ ᱧᱚᱜ ᱮᱱ ᱜᱮᱭᱟ᱾ ᱟᱨ ᱮᱱᱟᱝ ᱢᱟᱧ ᱢᱮᱛᱟ ᱯᱮ ᱠᱟᱱ ᱛᱟᱦᱮᱱᱟ ᱠᱚᱞᱯᱚᱱᱟ ᱥᱚᱨᱮᱱᱮ ᱦᱤᱡᱩᱜᱼᱟ ᱢᱮᱱᱛᱮ, ᱟᱫᱚ ᱠᱚᱞᱯᱚᱱᱟ ᱥᱚᱨᱮᱱ ᱫᱚ ᱵᱟᱭ ᱦᱮᱡ ᱟᱠᱟᱱ ᱛᱟᱦᱮᱱᱟ, ᱦᱮᱢᱚᱱᱛ ᱥᱚᱨᱮᱱ ᱦᱮᱡ ᱟᱠᱟᱱ ᱛᱟᱦᱮᱱᱟ, ᱡᱷᱟᱲᱠᱷᱚᱸᱰ ᱨᱤᱱᱤᱡ ᱡᱟᱦᱟᱸᱭ ᱢᱩᱠᱠᱷᱚᱢᱚᱱᱛᱨᱤ ᱢᱮᱱᱟᱭᱟ ᱩᱱᱤ ᱦᱮᱡ ᱟᱠᱟᱱ ᱛᱟᱦᱮᱱᱟᱭ᱾ ᱟᱨ ᱱᱤᱛᱚᱜ ᱦᱟᱸᱜ ᱡᱚᱢ ᱦᱩᱭᱩᱜ ᱞᱟᱹᱜᱤᱫ ᱱᱟ, ᱴᱟᱭᱤᱢ ᱠᱚ ᱟᱹᱰᱤ ᱜᱟᱱ ᱜᱮ ᱦᱩᱭᱱᱟ, ᱯᱩᱨᱟᱹ ᱢᱟᱱᱮ ᱨᱮᱸᱜᱮᱡ ᱛᱮ ᱛᱟᱦᱮᱸ ᱦᱩᱭ ᱟᱠᱟᱱᱟ᱾ ᱦᱟᱸᱰᱮ ᱫᱚ ᱟᱹᱰᱤ ᱦᱚᱨᱚᱵᱚᱨᱚ ᱛᱟᱦᱮᱸ ᱦᱩᱭᱱᱟ ᱥᱮ, ᱢᱟᱱᱮ ᱡᱚᱢ ᱦᱚᱸ ᱵᱟᱝ ᱡᱚᱢ ᱦᱩᱭ ᱞᱮᱱ ᱛᱟᱦᱮᱱᱟ, ᱟᱫᱚ ᱯᱩᱨᱟᱹ ᱯᱩᱨᱟᱹ ᱨᱮᱸᱜᱮᱡ ᱛᱮᱜᱮ ᱞᱮ ᱛᱟᱦᱮᱸ ᱠᱟᱱ ᱛᱟᱦᱮᱸᱫ᱾ ᱮᱱᱟᱝ ᱥᱮᱛᱟᱜ ᱨᱮ ᱡᱟᱦᱟᱸ ᱡᱚᱢ ᱟᱠᱟᱱᱟ ᱚᱱᱟᱜᱮ, ᱟᱨ ᱱᱤᱛᱚᱜ ᱡᱚᱢ ᱦᱩᱭ ᱞᱟᱹᱜᱤᱫ ᱱᱚᱜᱼᱚᱭ ᱵᱟᱹᱦᱩ ᱛᱟᱹᱠᱤᱱ ᱱᱚᱛᱮ ᱨᱮ ᱢᱮᱱᱟᱜ ᱠᱤᱱᱟ᱾ ᱛᱮᱦᱮᱧ ᱫᱚ ᱨᱩᱴᱤ ᱟᱠᱟᱫ ᱞᱮ, ᱨᱩᱴᱤ ᱟᱨ ᱜᱷᱩᱜᱽᱱᱤ ᱵᱮᱱᱟᱣ ᱟᱠᱟᱱᱟ᱾ ᱦᱳᱭ ᱛᱚ ᱢᱤᱫ ᱟᱨ ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾